ᱡᱷᱟᱯᱯᱟᱞ᱾ ᱡᱷᱟᱯᱯᱟᱞ᱾ ᱛᱮᱦᱮᱧ ᱯᱮ ᱡᱷᱟᱯᱯᱟᱞ ᱟᱠᱟᱫ ᱫᱚ ᱵᱟᱝ? ᱢᱚᱱᱮ ᱦᱩᱭᱩᱜ ᱠᱟᱱᱟ ᱪᱟᱥ ᱠᱟᱹᱢᱤ ᱨᱮ ᱩᱫᱩᱢ ᱥᱩᱫᱩᱢ ᱦᱚᱲ ᱠᱚ ᱪᱷᱩᱴᱟᱹᱣ ᱟᱠᱟᱱᱟ᱾ ᱛᱤᱱᱟᱹᱜ ᱨᱟᱹᱥᱠᱟᱹ ᱨᱟᱹᱥᱠᱤ ᱥᱮᱨᱮᱧ ᱫᱩᱨᱟᱹᱝ ᱛᱟᱞᱟᱛᱮ ᱦᱳᱲᱳ ᱨᱚᱦᱚᱭ ᱠᱚ ᱫᱷᱩᱨᱟᱹᱣ ᱠᱟᱱᱟ᱾ ᱥᱟᱱᱟᱢ ᱦᱚᱲᱟᱜ ᱢᱚᱱᱮ ᱨᱮᱜᱮ ᱠᱩᱥᱤ ᱨᱟᱹᱥᱠᱟᱹ ᱞᱮᱠᱟ ᱵᱩᱡᱷᱟᱹᱣᱚᱜ ᱠᱟᱱᱟ᱾ ᱢᱮᱱᱠᱷᱟᱱ ᱵᱟᱝ, ᱱᱩᱠᱩ ᱪᱟᱹᱥᱤ ᱠᱚᱫᱚ ᱦᱳᱲᱳ ᱠᱚ ᱨᱚᱦᱚᱭᱮᱫᱟ ᱛᱟᱞᱟ ᱥᱚᱲᱚᱠ ᱨᱮ, ᱨᱟᱹᱥᱠᱟᱹ ᱛᱮᱫᱚ ᱵᱟᱝ, ᱫᱩᱠ ᱡᱟᱞᱟᱛᱮ᱾ ᱦᱟᱦᱟᱲᱟᱜ ᱱᱚᱣᱟ ᱫᱤᱥᱚᱢ, ᱦᱟᱦᱟᱲᱟᱜ ᱫᱤᱥᱚᱢ ᱨᱮᱱ ᱢᱟᱹᱱᱢᱤ᱾ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱨᱮᱭᱟᱜ ᱠᱟᱯᱛᱤᱯᱟᱫᱟ ᱵᱞᱚᱠ ᱨᱮᱭᱟᱜ ᱨᱟᱹᱭᱠᱟᱹᱞᱤ ᱟᱛᱳ᱾ ᱨᱟᱹᱭᱠᱟᱹᱞᱤ ᱟᱛᱳ ᱠᱷᱚᱱᱟᱜ ᱵᱟᱡᱟᱨ ᱥᱟᱦᱟᱨ ᱦᱟᱹᱵᱤᱡ ᱩᱰᱩᱝᱚᱜ ᱱᱟᱯᱟᱭ ᱰᱟᱦᱟᱨ ᱥᱮ ᱥᱚᱲᱚᱠ ᱵᱟᱹᱱᱩᱜᱼᱟ᱾ ᱟᱛᱳ ᱠᱷᱚᱱᱟᱜ 1 ᱠᱤᱞᱳᱢᱤᱴᱟᱨ ᱥᱟᱺᱜᱤᱧ ᱦᱚᱨ ᱨᱩᱜᱤ ᱠᱚ ᱯᱟᱨᱠᱚᱢ ᱫᱩᱞᱤ ᱛᱮ ᱤᱫᱤ ᱠᱟᱛᱮᱫ ᱵᱟᱥ ᱜᱟᱹᱰᱤ ᱥᱮ ᱨᱤᱠᱥᱠᱟᱹ ᱜᱟᱹᱰᱤ ᱠᱚ ᱧᱟᱢᱟ᱾ ᱚᱱᱟ ᱰᱟᱦᱟᱨ ᱛᱮ ᱢᱚᱬᱮ ᱜᱚᱴᱟᱝ ᱟᱛᱳ ᱦᱚᱲ ᱠᱚ ᱦᱤᱡᱩᱜ ᱥᱮᱱᱚᱜᱼᱟ᱾ ᱢᱮᱱᱠᱷᱟᱱ ᱫᱟᱜ ᱡᱟᱹᱯᱩᱫ ᱫᱤᱱ ᱫᱚ ᱰᱟᱦᱟᱨ ᱨᱮᱭᱟᱜ ᱚᱵᱚᱥᱛᱟ ᱫᱚ ᱵᱟᱹᱫ ᱵᱟᱹᱭᱦᱟᱹᱲ ᱪᱟᱥ ᱢᱚᱦᱡᱩᱫ ᱦᱟᱥᱟ ᱞᱮᱠᱟ ᱞᱚᱥᱚᱫᱚᱜᱼᱟ᱾ ᱵᱤᱰᱤᱳ, ᱥᱚᱨᱯᱚᱸᱪ, ᱪᱮᱭᱟᱨᱢᱮᱱ ᱮᱢᱟᱱ ᱴᱷᱮᱱ ᱨᱟᱜ ᱨᱚᱫᱚᱱ ᱠᱟᱛᱮᱫ ᱦᱚᱸ ᱱᱟᱯᱟᱭ ᱰᱟᱦᱟᱨ ᱥᱮ ᱥᱚᱲᱚᱠ ᱵᱟᱠᱚ ᱧᱟᱢ ᱟᱠᱟᱫᱟ᱾ ᱪᱚᱞᱚ ᱮᱱᱠᱷᱟᱱ ᱚᱸᱰᱮᱱᱟᱜ ᱦᱟᱞ ᱦᱟᱹᱵᱤᱜᱚᱛ ᱵᱟᱲᱟᱭ ᱞᱟᱹᱜᱤᱫ ᱠᱷᱟᱱ ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩᱣᱟᱜ ᱨᱤᱯᱳᱨᱴ ᱵᱚᱱ ᱧᱮᱞ ᱞᱮᱜᱮ᱾ ᱡᱚᱦᱟᱨ, ᱫᱤᱥᱚᱢ ᱯᱮᱲᱟ, ᱡᱟᱦᱟᱸ ᱡᱟᱭᱜᱟ ᱨᱮ ᱟᱹᱞᱤᱧ ᱞᱤᱧ ᱛᱤᱸᱜᱩ ᱟᱠᱟᱱᱟ, ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱰᱤᱥᱴᱨᱤᱠᱴ ᱠᱚᱯᱛᱤᱯᱚᱫᱟ ᱵᱞᱚᱠ ᱨᱮᱭᱟᱜ, ᱱᱚᱣᱟ ᱦᱩᱭᱩᱜ ᱠᱟᱱᱟ ᱨᱟᱹᱭᱠᱟᱹᱲᱤ ᱟᱹᱛᱩ᱾ ᱱᱚᱣᱟ ᱨᱟᱹᱭᱠᱟᱹᱲᱤ ᱟᱹᱛᱩ ᱨᱮ ᱢᱟᱹᱡᱷᱤ ᱵᱟᱵᱟ, ᱱᱟᱭᱠᱮ ᱟᱨ ᱟᱭᱳ ᱛᱮᱠᱚ ᱠᱚ ᱡᱷᱚᱛᱚ ᱦᱚᱲ ᱠᱚ ᱛᱤᱸᱜᱩ ᱟᱠᱟᱱᱟ᱾ ᱟᱠᱚᱣᱟᱜ ᱫᱩᱠ ᱦᱩᱭᱩᱜ ᱠᱟᱱᱟ, ᱛᱮᱦᱮᱧ ᱫᱷᱟᱹᱵᱤᱡ ᱟᱠᱚ ᱟᱹᱛᱩ ᱛᱮ ᱰᱟᱦᱟᱨ ᱵᱟᱹᱱᱩᱜ ᱟᱱᱟ, ᱚᱠᱟ ᱰᱟᱦᱟᱨ ᱢᱮᱱᱟᱜᱼᱟ ᱩᱛᱤ ᱥᱩᱛᱤ ᱞᱚᱥᱚᱫᱚᱜ ᱠᱟᱱᱟ᱾ ᱚᱱᱟ ᱠᱷᱟᱹᱛᱤᱨ ᱟᱠᱚ ᱥᱚᱨᱠᱟᱨ ᱴᱷᱮᱱ ᱵᱟᱨ ᱵᱟᱨ ᱠᱚ ᱱᱮᱦᱚᱨ ᱞᱮᱜᱼᱟ, ᱮᱱᱨᱮᱦᱚᱸ ᱥᱚᱨᱠᱟᱨ ᱵᱟᱭ ᱟᱸᱡᱚᱢ ᱟᱠᱟᱫᱼᱟ᱾ ᱱᱚᱝᱠᱟᱛᱮ ᱥᱚᱲᱚᱠ ᱪᱟᱞᱟᱣ ᱟᱠᱟᱱᱟ ᱩᱯᱩᱨ ᱠᱷᱩᱱᱴᱟᱹ, ᱡᱷᱚᱨᱚᱱ ᱜᱷᱟᱹᱴᱤ, ᱦᱤᱞ ᱵᱞᱚᱠ, ᱵᱟᱞᱮᱥᱚᱨ᱾ ᱚᱱᱠᱟᱱ ᱦᱚᱲ ᱠᱚ ᱦᱤᱡᱩᱜ ᱥᱮᱱᱚᱜ ᱠᱟᱱᱟ, ᱮᱱᱦᱚᱸ ᱟᱠᱚᱣᱟᱜ ᱫᱟᱹᱵᱤ ᱵᱟᱝ ᱯᱩᱨᱚᱱ ᱟᱠᱟᱱᱟ᱾ ᱟᱠᱚ ᱠᱚ ᱢᱮᱱᱮᱜᱼᱟ, ᱡᱩᱫᱤ ᱟᱞᱮ ᱟᱹᱛᱩ ᱛᱮ ᱱᱮᱛᱟ ᱡᱟᱦᱟᱸᱭ ᱜᱮ ᱦᱤᱡᱩᱜ ᱮ, ᱠᱩᱴᱨᱤᱭᱟᱱ ᱛᱮᱞᱮ ᱞᱟᱜᱟᱭᱟ, ᱟᱜ ᱥᱟᱨᱟᱱ ᱛᱮᱞᱮ ᱞᱟᱜᱟᱭᱟ, ᱚᱱᱟ ᱠᱚ ᱴᱷᱟᱹᱣᱠᱟᱹ ᱟᱠᱟᱫᱼᱟ᱾ ᱟᱡ ᱫᱟᱹᱵᱤ ᱵᱟᱝ ᱯᱩᱨᱩᱱᱚᱜ ᱠᱷᱟᱱ ᱟᱠᱚ ᱠᱚ ᱢᱮᱱ ᱟᱠᱟᱫᱼᱟ, ᱨᱟᱡᱽ ᱨᱟᱥᱛᱟ ᱫᱚᱞᱮ ᱡᱟᱸᱜᱮᱭᱟ, ᱵᱞᱚᱠ ᱥᱟᱢᱱᱟ ᱨᱮᱞᱮ ᱫᱷᱟᱨᱱᱟᱭᱟ᱾ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱱᱤᱭᱩᱡᱽ ᱥᱟᱱᱛᱟᱞ᱾ ᱟᱹᱛᱩ ᱧᱩᱛᱩᱢ ᱫᱚ ᱦᱤᱞ ᱵᱞᱚᱠ ᱨᱟᱹᱭᱠᱟᱹᱲᱤ, ᱧᱩᱛᱩᱢ ᱛᱟᱹᱞᱤᱧ ᱫᱚ ᱦᱩᱭᱩᱜ ᱠᱟᱱᱟ ᱥᱩᱠᱟᱱᱛᱤ ᱦᱮᱢᱵᱨᱚᱢ᱾ ᱪᱮᱫ ᱯᱮ ᱚᱥᱩᱵᱤᱫᱷᱟ ᱟᱠᱟᱱᱟ? ᱪᱮᱫ ᱟᱫᱚ ᱞᱮ ᱚᱥᱩᱵᱤᱫᱷᱟ ᱠᱟᱱᱟ? ᱚᱥᱩᱵᱤᱫᱷᱟ ᱫᱚ ᱱᱚᱜᱼᱚ ᱱᱚᱝᱠᱟ ᱥᱚᱲᱚᱠ ᱛᱟᱞᱮ, ᱱᱚᱰᱮ ᱨᱟᱹᱭᱠᱟᱹᱲᱤ ᱠᱷᱚᱱ ᱦᱩᱫᱽᱲᱟᱹ ᱵᱟᱞᱮ ᱪᱟᱞᱟᱣ ᱫᱟᱲᱮᱭᱟᱜᱼᱟ᱾ ᱟᱨ ᱪᱟᱞᱟᱜ ᱟᱞᱮ ᱪᱮᱫ ᱞᱮᱠᱟᱨᱮ? ᱴᱷᱤᱴᱲᱟᱹᱜ ᱛᱮ ᱞᱚᱥᱚᱫ᱾ ᱟᱨ ᱨᱩᱣᱟᱹᱜ ᱦᱟᱹᱥᱩᱜ ᱠᱚᱦᱚᱸ ᱵᱟᱞᱮ ᱤᱫᱤ ᱫᱟᱲᱮᱭᱟᱠᱚ ᱠᱟᱱᱟ᱾ ᱥᱮ ᱢᱤᱫᱴᱟᱝ ᱫᱚ ᱵᱷᱚᱛᱟ ᱧᱟᱢ ᱠᱚᱠᱚ ᱥᱮᱱᱚᱜ ᱠᱟᱱᱟ, ᱩᱱᱠᱩ ᱵᱷᱚᱛᱟ ᱧᱟᱢ ᱠᱚᱦᱚᱸ ᱵᱟᱠᱚ ᱥᱮᱱ ᱫᱟᱲᱮᱭᱟᱜ ᱠᱟᱱᱟ᱾ ᱥᱮ ᱫᱮ ᱦᱟᱴ ᱵᱟᱴ ᱜᱮᱞᱮ ᱪᱟᱞᱟᱜᱼᱟ, ᱥᱮ ᱟᱨ ᱚᱠᱟ ᱛᱮᱞᱮ ᱪᱟᱞᱟᱜᱼᱟ, ᱥᱮ ᱜᱟᱹᱰᱤ ᱢᱚᱴᱚᱨ ᱜᱮ ᱥᱮ ᱚᱱᱠᱟ ᱛᱮᱞᱮ ᱦᱤᱡᱩᱜ ᱥᱮᱱᱚᱜᱼᱟ, ᱟᱹᱜᱩᱭᱟᱠᱚ, ᱤᱫᱤᱭᱟᱠᱚ᱾ ᱚᱱᱟ ᱦᱚᱸ ᱵᱟᱝ ᱦᱮᱡ ᱥᱮᱱ ᱫᱟᱲᱮᱭᱟᱜ ᱠᱟᱱ ᱜᱮᱭᱟ᱾ ᱢᱟᱱᱮ ᱯᱩᱨᱟᱹ ᱮᱠᱫᱚᱢ ᱵᱟᱹᱫᱽ ᱞᱮᱠᱟ, ᱵᱟᱹᱫᱽ ᱞᱮᱠᱟ ᱵᱮᱱᱟᱣ ᱟᱠᱟᱱ ᱠᱷᱟᱱ ᱟᱫᱚ ᱪᱮᱫ ᱞᱮ ᱪᱤᱠᱟᱹ ᱠᱮᱭᱟ? ᱢᱟᱱᱮ ᱢᱟᱨ ᱦᱩᱲᱩ ᱵᱚᱱ ᱨᱚᱦᱚᱭᱟ, ᱛᱚᱵᱮ ᱛᱚᱲᱟ ᱠᱚ ᱚᱠᱟ ᱠᱚᱨᱮ ᱞᱮ ᱧᱟᱢ ᱡᱟᱣᱨᱟ ᱠᱮᱜᱼᱟ, ᱵᱟᱹᱲᱛᱤ ᱵᱟᱲᱟ ᱞᱮᱱ ᱛᱟᱞᱮᱭᱟ, ᱢᱟᱨ ᱵᱟᱹᱫᱽ ᱞᱮᱠᱟ ᱦᱩᱲᱩ ᱞᱮ ᱨᱚᱦᱚᱭᱮᱫᱟ᱾ ᱱᱮᱛᱟ ᱠᱚᱯᱮ ᱞᱟᱹᱭ ᱵᱟᱲᱟᱣᱟᱫ ᱠᱚᱣᱟ? ᱱᱮᱛᱟ ᱠᱚᱞᱮ ᱞᱟᱹᱭ ᱵᱟᱲᱟᱣᱟᱫ ᱠᱚᱣᱟ᱾ ᱚᱠᱚᱭ ᱠᱚᱯᱮ ᱞᱟᱹᱭᱟᱫ ᱠᱚᱣᱟ? ᱥᱤᱨᱩ ᱠᱚ ᱟᱨ ᱠᱟᱹᱱᱦᱩ ᱠᱚ, ᱥᱤᱨᱩ ᱠᱚ, ᱟᱨ ᱥᱚᱨᱯᱚᱸᱪ ᱠᱚᱦᱚᱸ ᱞᱮ ᱞᱟᱹᱭᱟᱫ ᱠᱚᱜᱮᱭᱟ᱾ ᱟᱫᱚ ᱩᱱᱠᱩ ᱢᱟ ᱪᱮᱫ ᱦᱚᱸ ᱵᱟᱠᱚ ᱢᱮᱛᱟᱜ ᱠᱟᱱ ᱛᱟᱞᱮᱭᱟ᱾ ᱟᱫᱚ ᱵᱟᱠᱚ ᱟᱸᱡᱚᱢ ᱠᱷᱟᱱ ᱪᱮᱫ? ᱵᱟᱠᱚ ᱟᱸᱡᱚᱢ ᱠᱷᱟᱱ ᱪᱮᱫ ᱞᱮ ᱪᱤᱠᱟᱹᱭᱟ? ᱟᱫᱚ ᱱᱤᱛᱚᱜ ᱫᱚ ᱟᱫᱚ ᱟᱞᱮ ᱦᱚᱸᱞᱮ ᱪᱟᱞᱟᱜᱼᱟ ᱦᱩᱫᱽᱲᱟᱹ ᱠᱚᱯᱛᱤᱯᱟᱫᱟ, ᱚᱱᱟ ᱥᱚᱲᱚᱠ ᱞᱮ ᱮᱥᱮᱫᱟ᱾ ᱥᱚᱲᱚᱠ ᱞᱮ ᱮᱥᱮᱫᱟ᱾ ᱴᱷᱤᱠ᱾ ᱟᱹᱞᱤᱧᱟᱜ ᱧᱩᱛᱩᱢ ᱵᱟᱹᱨᱭᱟᱹ ᱴᱩᱰᱩ, ᱟᱹᱛᱩ ᱨᱟᱹᱭᱠᱟᱹᱲᱤ᱾ ᱟᱨ ᱪᱮᱫ ᱯᱮ ᱚᱥᱩᱵᱤᱫᱷᱟ ᱟᱠᱟᱱᱟ ᱞᱟᱹᱭ ᱵᱤᱱ? ᱚᱥᱩᱵᱤᱫᱷᱟ ᱫᱚ ᱟᱞᱮ ᱩᱫᱽᱲᱟᱹ ᱠᱷᱚᱱ ᱟᱞᱮ ᱨᱟᱹᱭᱠᱟᱹᱲᱤ ᱛᱮ ᱢᱤᱫᱴᱟᱝ ᱢᱩᱠᱷᱭᱟᱹ ᱦᱚᱨ ᱠᱟᱱ ᱛᱟᱞᱮᱭᱟ᱾ ᱦᱤᱡᱩᱜ ᱥᱮᱱᱚᱜ ᱟᱹᱰᱤᱜᱟᱱ ᱞᱮ ᱚᱥᱩᱵᱤᱫᱷᱟᱭᱮᱱᱟ᱾ ᱛᱟᱨᱯᱚᱨᱮ ᱢᱤᱫᱴᱟᱝ ᱨᱩᱣᱟᱹᱜ ᱦᱚᱲ, ᱦᱟᱲᱟᱢ ᱦᱚᱲ ᱠᱤ ᱵᱩᱲᱦᱤ ᱮᱨᱟ ᱠᱚ ᱠᱤ ᱜᱤᱫᱽᱨᱟᱹ ᱯᱤᱫᱽᱨᱟᱹ, ᱢᱤᱫᱴᱟᱝ ᱤᱭᱟᱹ ᱵᱟᱝ ᱦᱮᱡ ᱫᱟᱲᱮᱭᱟᱜ ᱠᱟᱱᱟ ᱟᱵᱚ ᱰᱟᱠᱛᱚᱨ ᱜᱟᱹᱰᱤ᱾ ᱪᱮᱫ ᱵᱤᱱ ᱢᱮᱛᱟ ᱠᱚᱣᱟ ᱥᱚᱨᱠᱟᱨ? ᱥᱚᱨᱠᱟᱨ ᱟᱫᱚ ᱟᱹᱰᱤᱜᱟᱱ ᱞᱮ ᱚᱥᱩᱵᱤᱫᱷᱟᱜ ᱠᱟᱱ ᱠᱷᱟᱹᱛᱤᱨ ᱟᱫᱚ ᱥᱚᱨᱠᱟᱨ ᱠᱚᱦᱚᱸ ᱱᱩᱠᱩ ᱟᱵᱚ ᱪᱮᱭᱟᱨᱢᱮᱱ ᱠᱚ ᱟᱨ ᱟᱵᱚ PS ᱠᱚ ᱟᱨ ᱚᱱᱟ ᱥᱟᱶᱛᱮ ᱱᱩᱠᱩ ᱟᱵᱚ ᱥᱚᱨᱯᱚᱸᱪ ᱠᱚ, ᱩᱱᱠᱩ ᱠᱚᱦᱚᱸ ᱞᱮ ᱱᱮᱦᱚᱨᱟᱫ ᱠᱚᱣᱟ, ᱩᱱᱠᱩ ᱟᱞᱮᱭᱟᱜ ᱠᱟᱛᱷᱟ ᱦᱚᱸ ᱵᱟᱠᱚ ᱟᱸᱡᱚᱢ ᱞᱮᱫᱼᱟ᱾ ᱚᱱᱟ ᱠᱷᱟᱹᱛᱤᱨ ᱦᱩᱲᱩ ᱚᱱᱟ ᱠᱷᱟᱹᱛᱤᱨ ᱵᱟᱫᱽᱫᱷᱚᱭᱮᱱᱟᱞᱮ ᱦᱩᱲᱩ ᱨᱚᱦᱚᱭ ᱟᱫᱚ᱾ ᱤᱧᱟᱹᱜ ᱧᱩᱛᱩᱢ ᱫᱚ ᱵᱟᱹᱞᱤ ᱴᱩᱰᱩ᱾ ᱪᱮᱫ ᱯᱮ ᱚᱥᱩᱵᱤᱫᱷᱟ ᱟᱠᱟᱱᱟ ᱢᱟ ᱞᱟᱹᱭ ᱢᱮ? ᱚᱥᱩᱵᱤᱫᱷᱟ ᱛᱟᱞᱮ ᱫᱚ ᱥᱚᱲᱚᱠ ᱵᱤᱥᱚᱭ ᱜᱮᱞᱮ ᱚᱥᱩᱵᱤᱫᱷᱟᱜ ᱠᱟᱱ, ᱟᱫᱚ ᱱᱚᱜᱼᱚ ᱱᱚᱝᱠᱟ ᱨᱩᱣᱟᱹᱜ ᱦᱟᱹᱥᱩᱜ ᱵᱟᱞᱮ ᱪᱟᱞᱟᱣ ᱫᱟᱲᱮᱭᱟᱜ ᱠᱟᱱ ᱢᱮᱰᱤᱠᱮᱞ ᱦᱚᱸ, ᱟᱨ ᱦᱟᱴ ᱵᱟᱴ ᱦᱚᱸ ᱵᱟᱞᱮ ᱪᱟᱞᱟᱣ ᱫᱟᱲᱮᱭᱟᱜ ᱠᱟᱱ, ᱟᱨ ᱯᱚᱧᱪᱟᱭᱮᱛ ᱚᱯᱷᱤᱥ ᱦᱚᱸ ᱵᱟᱞᱮ ᱪᱟᱞᱟᱣ ᱫᱟᱲᱮᱭᱟᱜ ᱠᱟᱱᱟ᱾ ᱚᱱᱟ ᱜᱮᱞᱮ ᱚᱥᱩᱵᱤᱫᱷᱟᱜ ᱠᱟᱱᱟ᱾ ᱟᱫᱚ ᱱᱤᱛᱚᱜ ᱣᱟᱨᱰ ᱦᱚᱸ ᱛᱤᱱᱟᱹᱜ ᱮ ᱡᱩᱠᱛᱤᱭᱟ, ᱚᱱᱟ ᱨᱮ ᱣᱟᱨᱰ ᱦᱚᱸᱞᱮ ᱜᱚᱲᱚᱣᱟᱭ ᱠᱟᱱ ᱜᱮᱭᱟ ᱟᱞᱮ᱾ ᱟᱫᱚ ᱱᱩᱠᱩ ᱤᱭᱟᱹ ᱠᱚᱜᱮ ᱵᱟᱠᱚ ᱦᱤᱡᱩᱜ ᱠᱟᱱ, ᱱᱩᱭ ᱥᱤᱨᱩ ᱟᱨ ᱠᱟᱹᱱᱦᱩ᱾ ᱩᱱᱠᱤᱱ ᱜᱮ ᱵᱟᱹᱠᱤᱱ ᱵᱩᱡᱷᱟᱹᱣᱮᱫ ᱛᱟᱞᱮ᱾ ᱟᱫᱚ ᱮᱱᱟᱝ ᱢᱟ ᱵᱷᱳᱴ ᱡᱚᱦᱚᱜ ᱢᱟ ᱥᱤᱢ ᱨᱟᱜ ᱛᱮ ᱟᱹᱭᱩᱵ ᱠᱤᱱ ᱫᱟᱹᱲ ᱦᱮᱡ ᱮᱱᱟ, ᱫᱮᱱ ᱮᱢᱚᱜ ᱯᱮ ᱢᱮᱱᱛᱮ᱾ ᱟᱨ ᱱᱤᱛᱚᱜ ᱫᱚᱠᱤᱱ ᱚᱠᱟᱭᱮᱱ ᱪᱚ, ᱱᱤᱛᱚᱜ ᱵᱟᱹᱠᱤᱱ ᱦᱤᱡᱩᱜ ᱠᱟᱱᱟ᱾ ᱟᱫᱚ ᱚᱱᱟ ᱚᱱᱩᱥᱟᱨ ᱛᱮ ᱟᱞᱮ ᱞᱮ ᱦᱚᱨᱮᱭᱟᱱᱚᱜ ᱠᱟᱱᱟ᱾ ᱟᱫᱚ ᱩᱱᱠᱤᱱ ᱠᱤᱱ ᱦᱮᱡ ᱞᱮᱱᱠᱷᱟᱱ ᱱᱤᱛᱚᱜ ᱫᱚ ᱵᱮᱥᱟᱜ ᱞᱮ ᱢᱮᱛᱟ ᱠᱤᱱᱟ᱾ ᱟᱫᱚ ᱩᱱᱠᱤᱱ ᱫᱚᱞᱮ ᱱᱤᱛᱚᱜ ᱫᱚ ᱴᱷᱮᱸᱜᱟ ᱛᱮᱞᱮ ᱫᱟᱞ ᱠᱤᱱ ᱫᱚᱨᱠᱟᱨᱟ᱾ ᱟᱫᱚ ᱟᱞᱮ ᱠᱤᱱ ᱦᱚᱨᱮᱭᱟᱱᱮᱫ ᱞᱮᱭᱟ ᱟᱫᱚ᱾ ᱟᱨ ᱥᱚᱨᱠᱟᱨ ᱵᱟᱭ ᱟᱸᱡᱚᱢ ᱠᱷᱟᱱ ᱪᱮᱫ ᱯᱮ ᱪᱤᱠᱟᱹᱭᱟ? ᱟᱫᱚ ᱪᱮᱫ ᱞᱮ ᱪᱤᱠᱟᱹᱭᱟ? ᱦᱚᱨ ᱞᱮ ᱮᱥᱮᱫᱟ, ᱦᱚᱨ ᱞᱮ ᱮᱥᱮᱫᱟ᱾ ଝାଡ଼ୁଆ ବିନ୍ଧାଣି। ହଁ। ଆର୍ ହାମାର ନାମ ହচ্ছে ସରସ୍ୱତୀ ନା ସାବିତ୍ରୀ ଲୋହାର। ହଁ। ᱟᱨ ᱦᱟᱸᱰᱮ ᱛᱚ ᱚᱛᱤ ᱚᱥᱩᱵᱤᱫᱷᱟ, ᱢᱟᱱᱮ ᱥᱚᱲᱚᱠ ᱛᱚ ᱜᱟᱲᱤᱭᱳ ᱱᱟᱭ ᱟᱥᱪᱷᱮ, ᱟᱨ ᱢᱚᱴᱚᱨᱳ ᱱᱟᱭ ᱟᱥᱵᱮ, ᱠᱤᱪᱷᱩ ᱱᱟᱭ ᱟᱥᱵᱮ᱾ ᱛᱟᱦᱞᱮ ᱛᱚ ᱚᱸᱰᱮ ᱵᱮᱥᱤ ᱦᱚᱭᱨᱟᱱ ᱦᱚᱞᱤ, ᱟᱢᱨᱟ ᱦᱚᱭᱨᱟᱱ ᱦᱚᱞᱤ, ᱦᱚᱭᱨᱟᱱ ᱦᱚᱞᱤ ᱠᱷᱟᱱᱮ ᱡᱮ ᱞᱳᱠ ᱥᱚᱵᱩ ᱵᱟᱴᱮᱨ ᱟᱥᱵᱮᱱ ᱫᱮᱠᱷᱵᱟᱨ ᱠᱷᱟᱱᱮ ᱠᱟᱫᱚ, ᱦᱟᱸᱰᱮ ᱪᱷᱟᱱᱟ ᱯᱟᱱᱟ ᱠᱟᱫᱚ, ᱟᱢᱨᱟ ᱛᱟᱦᱞᱮ ᱚᱥᱩᱵᱤᱫᱷᱟ ᱯᱚᱲᱤᱭᱮᱪᱷᱤ, ᱮᱠ ᱞᱳᱠ ᱢᱟᱱᱩᱥ ᱩᱯᱠᱟᱨ ᱠᱚᱨবার ᱠᱮ ᱠᱮᱣ ᱱᱟᱭ ᱠᱷᱮᱱ, ᱟᱨ ᱜᱟᱲᱤ ᱢᱚᱴᱚᱨ ᱫᱮᱠᱷᱵᱟᱨ ᱠᱷᱟᱱᱮ ᱱᱟᱭ ᱠᱷᱮ, ᱛᱟᱦᱞᱮ ᱟᱢᱨᱟ ᱢᱚᱨᱤ ᱡᱟᱵᱚ ᱱᱟ ᱵᱟᱸᱪᱵᱚ, ᱫᱟᱱ ᱤᱦᱚᱛᱮ ᱟᱢᱨᱟ ᱨᱟᱜᱮ ᱞᱟᱜᱟᱭᱪᱷᱤ, ᱦᱟᱸᱰᱮ ᱚᱥᱩᱵᱤᱫᱷᱟ ᱦᱤᱞᱚ, ᱠᱟᱫᱚ ᱦᱤᱞᱚ, ᱠᱤ ᱦᱚᱵᱮ? ᱜᱟᱲᱤ ᱟᱢᱨᱟ ᱱᱟᱭ ᱟᱥᱛᱮ ᱠᱚᱦᱚᱸ ᱟᱢᱨᱟ ᱫᱷᱟᱱ ᱞᱟᱜᱟᱭᱪᱷᱤ, ᱳᱭ ᱦᱚᱛᱮ ᱟᱯᱚᱛᱤ ᱠᱚᱨᱪᱷᱤ ᱟᱢᱨᱟ, ᱡᱮᱢᱚᱱ ᱮᱴᱟ ᱡᱩᱫᱤ ᱱᱟᱭ ᱦᱚᱵᱮ, ᱛᱟᱦᱞᱮ ᱟᱢᱨᱟ ᱵᱤᱪᱟᱨ ᱠᱚᱨᱵᱚ, ᱱᱟᱦᱞᱮ ᱟᱢᱨᱟ ᱵᱞᱚᱠ ᱠᱮ ᱡᱟᱵᱚ, ᱱᱟᱦᱞᱮ ᱦᱤᱞ ᱠᱮ ᱡᱟᱵᱚ, ᱱᱟᱦᱞᱮ ᱟᱢᱨᱟ ᱯᱚᱧᱪᱟᱭᱮᱛ ᱟᱢᱨᱟ ᱡᱟᱵᱚ, ᱡᱮ ᱟᱢᱨᱟ ᱵᱮᱴᱤ ᱪᱷᱟᱱᱟ ᱵᱮᱴᱟ ᱪᱷᱟᱱᱟ ᱡᱟᱵᱚ, ᱡᱩᱫᱽᱫᱷᱚ ᱡᱮᱢᱚᱱ ᱞᱟᱜᱵᱮ, ᱳᱭᱨᱚᱠᱚᱢ ᱟᱢᱨᱟ ᱡᱩᱫᱽᱫᱷᱚ ᱠᱚᱨᱵᱚ᱾ ᱠᱟᱱᱦᱩ ᱟᱨ ᱥᱤᱨᱩ, ᱳᱨᱟ ᱜᱷᱚᱨ ᱜᱷᱚᱨ ᱟᱥᱞᱮᱱ ᱚᱛᱠᱷᱚᱱ, ᱵᱷᱳᱴ ᱫᱮᱵᱟᱨ ᱠᱷᱟᱱ ᱫᱤᱱ ᱯᱷᱩᱥᱞᱟᱞᱮᱱ, ᱴᱟᱠᱟ ᱫᱤᱵᱚ, ᱯᱚᱭᱥᱟ ᱫᱤᱵᱚ, ᱥᱚᱵᱩ ᱫᱤᱵᱮᱱ, ᱟᱨ ᱢᱚᱫ ᱠᱷᱟᱣᱟᱞᱮᱱ, ᱠᱤ ᱠᱚᱨᱞᱮᱱ, ᱵᱤᱪᱟᱨ ᱠᱚᱨᱞᱮᱱ, ᱚᱛᱚ ᱴᱟᱠᱟ ᱫᱤᱵᱚ, ᱯᱟᱠᱟ ᱠᱚᱨᱤᱭᱮ ᱫᱤᱵᱚ, ᱥᱚᱲᱚᱠ ᱦᱟᱭ ᱯᱤᱪᱚ ᱠᱚᱨᱤᱭᱮ ᱫᱤᱵᱚ, ᱨᱟᱥᱛᱟ ᱫᱮᱠᱷᱟᱱ ᱠᱚᱨᱮ ᱠᱷᱟᱱ ᱠᱤᱪᱷᱩ ᱱᱟᱭ ᱠᱷᱮ᱾ ᱳᱨᱟ ᱵᱟᱵᱩ ᱨᱚᱠᱚᱢ ᱦᱮᱸ ᱜᱷᱚᱨᱮ ᱵᱚᱥᱤᱭᱮᱪᱷᱮᱱ, ᱟᱢᱨᱟ ᱟᱞᱮ ᱠᱷᱚᱱ ᱤᱦᱟ ᱚᱵᱚᱥᱛᱟ ᱦᱚᱪᱤ, ᱠᱟᱫᱚ ᱮᱠ ᱠᱷᱟᱸᱴᱩ ᱠᱟᱫᱚ, ᱟᱨ ᱫᱮᱠᱷᱵᱟᱨ ᱠᱷᱚᱱ ᱳᱨᱟ ᱜᱷᱚᱨᱮ ᱜᱷᱚᱨᱮ ᱵᱚᱥᱤᱭᱮᱪᱷᱮᱱ, ᱟᱨ ᱤᱦᱟ ᱥᱚᱨᱯᱚᱧᱪ ᱠᱚ ᱠᱚᱭᱞᱮ ᱥᱚᱨᱯᱚᱧᱪ ᱱᱟᱭ ᱵᱩᱡᱷᱮ, ᱟᱨ ᱡᱩᱫᱤ ᱣᱟᱨᱰ ᱢᱮᱢᱵᱟᱨ ᱠᱚ ᱛᱚ ᱟᱢᱨᱟ ᱠᱮ ᱠᱚᱭᱵᱮ, ᱣᱟᱨᱰ ᱢᱮᱢᱵᱟᱨ ᱵᱚᱲᱚ, ᱩ ᱛᱚ ᱪᱷᱳᱴᱚ, ᱥᱚᱨᱯᱚᱧᱪ ᱞᱳᱠ ᱵᱚᱲᱚ, ᱳᱨᱟ ᱠᱷᱟᱢᱤᱛ ᱠᱷᱟᱢᱤᱛ ᱞᱳᱠ, ᱟᱢᱨᱟ ᱠᱮ ᱮᱨᱚᱠᱚᱢ ᱫᱩᱠᱷᱚ ᱠᱚᱨᱪᱷᱮᱱ, ᱮᱨᱚᱠᱚᱢ ᱠᱚᱥᱴᱚ, ᱟᱢᱟᱫᱮᱨ ᱮᱴᱟ ᱠᱤᱪᱷᱩ ᱱᱟᱭ ᱠᱷᱮ, ᱡᱮ ᱚᱛᱚ ᱵᱚᱪᱷᱚᱨ ᱞᱮ ᱠᱤᱪᱷᱩ ᱱᱟᱭ ᱦᱚᱪᱮ, ᱞᱳᱠᱮᱨ ᱥᱚᱲᱚᱠ ᱯᱤᱪᱚ ᱥᱚᱵᱩ ᱨᱟᱥᱛᱟ ᱜᱚᱲᱤ ᱴᱤᱭᱩᱞ ᱠᱚᱛᱨᱩ ᱥᱚᱵᱩ ᱡᱷᱤᱞᱞᱤ ᱵᱩᱱᱤ ᱜᱚᱴᱟ ᱮᱠᱷᱚᱱ ᱴᱤᱭᱩᱞ ᱦᱚᱪᱮ, ᱡᱟ ᱫᱮᱠᱷᱵᱮ ᱥᱚᱲᱚᱠ ᱥᱚᱲᱚᱠ ᱤᱦᱟ ᱠᱚᱨᱤᱭᱮᱪᱷᱮᱱ, ᱯᱟᱠᱟᱭ ᱠᱚᱨᱤᱭᱮᱪᱷᱮᱱ, ᱯᱞᱟᱥᱛᱟᱨᱟ ᱠᱚᱨᱤᱭᱮᱪᱷᱮᱱ, ᱯᱤᱪᱚ ᱞᱟᱜᱟᱭᱮᱪᱷᱮᱱ ᱜᱷᱚᱨ ᱜᱷᱚᱨ ᱠᱟ, ᱦᱟᱸᱫᱮᱨ ᱪᱷᱮ ᱨᱟᱭᱠᱟᱨᱤ ᱠᱤᱪᱷᱩ ᱱᱟᱭ ᱠᱮ, ᱦᱤᱞ ᱵᱚᱞᱚ ᱠᱤᱪᱷᱩ ᱱᱟᱭ ᱠᱮ, ᱮᱠᱴᱟ ᱠᱤᱪᱷᱩ ᱱᱟᱭ ᱠᱮ ᱱᱟ, ᱠᱤᱪᱷᱩ ᱱᱟᱭ ᱠᱚᱭᱵᱚ ᱠᱚ ᱦᱟᱱᱟ, ᱡᱮ ᱦᱚᱞᱚ ᱨᱟᱜᱟᱵᱮ ᱠᱟᱱᱟᱭ ᱱᱟ ᱨᱟᱜᱟᱵᱮ, ᱛᱚᱫᱮᱨ ᱫᱮᱥᱮ, ᱳᱫᱮᱨ ᱫᱮᱥᱮ ᱟᱪᱷᱮ ᱱᱟ ᱱᱟᱭ ᱠᱮ, ᱳᱫᱮᱨ ᱫᱮᱥᱮ ᱛᱚ ᱯᱤᱪᱚ ᱥᱚᱲᱚᱠ ᱥᱚᱵᱩ ᱵᱟᱴᱮ ᱦᱚᱪᱮ᱾ ᱳᱫᱮᱨ ᱜᱟᱸ ᱱᱮᱛᱟ ᱠᱚ, ᱦᱟᱸᱫᱮᱨ ᱜᱟᱸ ᱱᱮᱛᱟ ᱛᱚ ᱳᱭ ᱨᱚᱠᱚᱢ ᱱᱮᱛᱟ, ᱱᱮᱛᱟᱨ ᱱᱮᱛᱟ, ᱱᱮᱛᱟᱨ ᱱᱮᱛᱟ ᱠᱷᱟᱭ ᱡᱮ ᱠᱷᱮᱛᱟ ᱦᱮᱪᱮᱱ᱾ ᱡᱮ ᱤᱞᱮᱠᱥᱚᱱ ᱡᱩᱫᱤ ᱠᱷᱟᱭ ᱯᱟᱪᱮᱱ ᱟᱥᱮ ᱡᱮ ᱛᱚᱫᱮᱨ ᱜᱟᱸ ᱡᱩᱫᱤ ᱟᱥᱵᱮ ᱱᱮᱛᱟ, ᱠᱤᱭᱩᱱ ᱠᱚᱨᱵᱮ? ᱦᱟᱢᱨᱟ? ᱦᱚᱸ, ᱱᱮᱛᱟ᱾ ᱳᱨᱟ ᱠᱮ ᱮᱠᱷᱚᱱ ᱴᱷᱮᱸᱜᱟᱭ ᱯᱤᱴᱵᱚ ᱫᱷᱚᱨᱤ᱾ ᱴᱷᱮᱸᱜᱟᱭ ᱯᱤᱴᱵᱚ᱾ ᱴᱷᱮᱸᱜᱟᱭ ᱯᱤᱴᱵᱚ ᱫᱷᱚᱨᱤᱭᱟ, ᱱᱟᱦᱟᱞ ᱠᱚᱴᱨᱤ ᱠᱩᱨᱦᱟᱲᱤ, ᱵᱮᱴ ᱪᱷᱮᱱᱟ, ᱵᱮᱴ ᱪᱷᱮᱱᱟ, ᱟᱢᱨᱟ ᱞᱟᱜᱟᱵᱚ, ᱫᱷᱩᱠᱟᱵᱚ᱾